ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱦᱮᱱᱟᱜ ᱞᱤᱧᱟ ᱟᱨ ᱯᱩᱨᱟᱹ ᱱᱟᱯᱟᱭ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱱᱚᱣᱟ ᱛᱷᱟᱢᱵᱱᱮᱞ ᱟᱨ ᱴᱟᱭᱴᱮᱞ ᱧᱮᱞ ᱛᱮᱯᱮ ᱵᱟᱲᱟᱭ ᱧᱟᱢ ᱟᱠᱟᱫ ᱛᱮᱦᱮᱧ ᱫᱚ ᱪᱮᱫ ᱵᱤᱥᱚᱭ ᱛᱮ ᱵᱷᱤᱰᱤᱭᱳ ᱞᱤᱧ ᱟᱹᱜᱩ ᱟᱠᱟᱫᱼᱟ᱾ ᱛᱚ ᱛᱮᱦᱮᱧ ᱫᱚ ᱦᱟᱸᱜ ᱦᱩᱭᱩᱜ ᱠᱟᱱᱟ ᱥᱟᱱᱛᱟᱞᱤ ᱡᱟᱛᱨᱟ, ᱡᱟᱛᱨᱟ ᱚᱯᱮᱨᱟ᱾ ᱛᱚ ᱱᱚᱣᱟ 2023 ᱟᱨ 24 ᱥᱟᱞ ᱨᱮ ᱦᱟᱸᱜ ᱪᱮᱫ ᱪᱮᱫ ᱯᱚᱛᱚᱵ ᱠᱚ ᱥᱟᱯᱲᱟᱣ ᱟᱠᱟᱫᱼᱟ, ᱛᱚ ᱚᱱᱟ ᱜᱮ ᱦᱟᱸᱜ ᱛᱮᱦᱮᱧᱟᱜ ᱟᱯᱞᱳᱰ ᱠᱟᱱᱟ᱾ ᱛᱚ ᱛᱮᱦᱮᱧ ᱫᱚ ᱦᱟᱸᱜ ᱯᱨᱚᱛᱷᱚᱢ ᱞᱤᱧ ᱟᱹᱜᱩᱭᱮ ᱠᱟᱱᱟᱞᱤᱧ ᱱᱚᱣᱟ ᱡᱟᱦᱟᱸ ᱡᱟᱛᱨᱟ ᱯᱟᱨᱴᱤ ᱞᱤᱧ ᱞᱟᱹᱭᱮᱫᱼᱟ, ᱯᱟᱞᱮ ᱩᱱᱤᱭᱟᱜ ᱯᱟᱨᱴᱤ ᱞᱟᱹᱭ ᱞᱮᱠᱷᱟᱱ ᱫᱚ ᱥᱟᱱᱟᱢ ᱦᱚᱲ ᱯᱟᱞᱮ ᱯᱮ ᱪᱤᱱᱦᱟᱹᱣ ᱜᱮᱭᱟ, ᱩᱨᱩᱢᱮ ᱜᱮᱭᱟ, ᱦᱮᱸ ᱥᱮ᱾ ᱛᱚ ᱩᱱᱤ ᱫᱚ ᱦᱩᱭᱩᱜ ᱠᱟᱱᱟ ᱵᱟᱝᱜᱤ ᱟᱥᱲᱟ ᱚᱯᱮᱨᱟ, ᱢᱮᱱᱫᱚ ᱤᱥᱥᱚᱨ ᱱᱟᱭᱮᱠ᱾ ᱟᱨ ᱤᱥᱥᱚᱨ ᱥᱚᱨᱮᱱ ᱜᱚᱢᱠᱮ ᱛᱟᱹᱠᱤᱱᱟᱜ ᱧᱩᱛᱩᱢ ᱞᱟᱹᱭ ᱞᱮᱠᱷᱟᱱ ᱫᱚ ᱯᱟᱞᱮ ᱜᱤᱫᱽᱨᱟᱹ ᱴᱷᱮᱱ ᱠᱷᱚᱱ ᱦᱟᱲᱟᱢᱚᱜ ᱫᱩᱲᱩᱢᱚᱜ ᱦᱟᱹᱵᱤᱡ ᱥᱟᱱᱟᱢ ᱦᱚᱲ ᱠᱚ ᱪᱤᱱᱦᱟᱹᱣ ᱠᱤᱱᱟ ᱟᱨ ᱠᱚ ᱵᱟᱲᱟᱭ ᱠᱤᱱᱟ, ᱦᱮᱸ ᱥᱮ᱾ ᱡᱟᱦᱟᱸ ᱞᱮᱠᱟ ᱱᱚᱣᱟ ᱞᱚᱠᱰᱟᱣᱩᱱ ᱛᱟᱦᱮᱸ ᱠᱟᱱᱟ, ᱤᱱᱟᱹ ᱚᱵᱚᱥᱛᱟ ᱨᱮ ᱥᱚᱨᱴ ᱵᱷᱤᱰᱤᱭᱳ ᱠᱤᱱ ᱟᱲᱟᱜ ᱵᱟᱲᱟᱭᱮᱫ ᱛᱟᱦᱮᱱᱟ ᱤᱭᱩᱴᱩᱵᱽ ᱪᱮᱱᱮᱞ ᱨᱮᱦᱚᱸ, ᱟᱨ ᱥᱟᱱᱟᱢ ᱦᱚᱲ ᱟᱹᱰᱤ ᱡᱳᱨ ᱠᱚ ᱠᱩᱥᱤᱭᱟᱜ ᱛᱟᱹᱠᱤᱱᱟ, ᱦᱮᱸ ᱥᱮ᱾ ᱛᱚ ᱚᱱᱠᱟ ᱜᱮ ᱟᱨ ᱱᱩᱠᱤᱱ ᱵᱟᱝᱜᱤ ᱟᱥᱲᱟ ᱚᱯᱮᱨᱟ ᱫᱚ ᱟᱹᱰᱤ ᱥᱮᱫᱟᱭ ᱠᱷᱚᱱ ᱠᱤᱱ ᱡᱟᱛᱨᱟ ᱟᱹᱜᱩ ᱟᱠᱟᱫᱼᱟ ᱟᱨ ᱱᱤᱛᱚᱜ ᱦᱟᱹᱵᱤᱡ ᱦᱚᱸ ᱢᱮᱱᱟᱜ ᱠᱤᱱᱟ ᱟᱨ ᱠᱤᱱ ᱡᱟᱛᱨᱟ ᱤᱫᱤ ᱜᱮᱭᱟ, ᱦᱮᱸ ᱥᱮ᱾ ᱩᱱᱠᱤᱱᱟᱜ ᱱᱤᱭᱚᱢ ᱰᱤᱥᱤᱯᱞᱤᱱ ᱟᱹᱰᱤ ᱜᱮ ᱠᱮᱴᱮᱡᱼᱟ, ᱦᱮᱸ ᱥᱮ᱾ ᱯᱟᱞᱮ ᱟᱯᱮ ᱯᱮ ᱧᱮᱞ ᱠᱟᱜ ᱠᱤᱱ ᱜᱮ, ᱡᱟᱦᱟᱸ ᱠᱚᱨᱮ ᱡᱟᱛᱨᱟ ᱠᱤᱱ ᱤᱫᱤᱭᱟ, ᱚᱸᱰᱮ ᱟᱹᱣᱦᱟᱹ ᱛᱟᱹᱣᱦᱟᱹ ᱵᱟᱠᱤᱱ ᱜᱩᱞ ᱦᱚᱪᱚᱣᱟᱜᱼᱟ, ᱦᱮᱸ ᱥᱮ᱾ ᱟᱹᱣᱦᱟᱹ ᱛᱟᱹᱣᱦᱟᱹ ᱚᱸᱰᱮ ᱜᱟᱹᱞᱤ ᱜᱟᱞᱚᱪ ᱟᱨ ᱵᱟᱝ ᱠᱤᱠᱤᱭᱟᱹᱣ ᱦᱟᱞᱞᱟ, ᱦᱮᱸ ᱥᱮ, ᱚᱱᱠᱟ ᱦᱩᱭ ᱠᱟᱱᱟ ᱥᱮ ᱵᱟᱝ ᱟᱹᱰᱤ ᱜᱟᱱ ᱡᱟᱭᱜᱟ ᱨᱮ? ᱟᱹᱰᱤ ᱰᱤᱥᱤᱯᱞᱤᱱ, ᱢᱮᱱᱫᱚ ᱟᱹᱰᱤ ᱰᱤᱥᱤᱯᱞᱤᱱ᱾ ᱚᱱᱟ ᱠᱷᱟᱹᱛᱤᱨ ᱛᱮ ᱱᱤᱛᱚᱜ ᱟᱹᱰᱤ ᱢᱚᱡᱽᱵᱩᱛ ᱥᱴᱨᱚᱝ ᱯᱟᱨᱴᱤ ᱢᱮᱱᱟᱜ ᱛᱟᱹᱠᱤᱱ ᱛᱮ ᱱᱤᱛᱚᱜ ᱦᱚᱸᱠᱤᱱ ᱵᱟᱧᱪᱟᱣ ᱟᱹᱜᱩ ᱟᱠᱟᱫ ᱜᱮᱭᱟ᱾ 2023 ᱟᱨ 24 ᱥᱮᱠᱥᱚᱱ ᱨᱮ ᱡᱟᱦᱟᱸ ᱛᱤᱱᱟᱹᱜ ᱯᱚᱛᱚᱵ ᱠᱤᱱ ᱥᱟᱯᱲᱟᱣ ᱟᱠᱟᱫᱼᱟ, ᱛᱚ ᱚᱱᱟ ᱜᱮ ᱦᱟᱸᱜ ᱛᱮᱦᱮᱧ ᱞᱤᱧ ᱞᱟᱹᱭ ᱥᱚᱫᱚᱨᱮᱫ ᱛᱟᱦᱮᱱᱟ᱾ ᱛᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱛᱚ ᱡᱟᱛᱨᱟ ᱡᱳᱛᱤ ᱤᱥᱥᱚᱨ ᱜᱚᱢᱠᱮ ᱛᱟᱹᱠᱤᱱᱟᱜ ᱱᱚᱣᱟ 2023-24 ᱥᱮᱠᱥᱚᱱ ᱨᱮ ᱥᱚᱨᱮᱥ ᱠᱷᱚᱱ ᱥᱚᱨᱮᱥ ᱥᱟᱱᱛᱟᱞᱤ ᱜᱟᱭᱟᱱ ᱯᱚᱛᱚᱵ ᱫᱚ ᱦᱩᱭᱩᱜ ᱠᱟᱱᱟ, ᱚᱱᱠᱟ ᱫᱚ ᱦᱟᱸᱜ ᱯᱩᱱᱭᱟᱹ ᱢᱮᱱᱟᱜᱼᱟ᱾ ᱟᱨ ᱯᱩᱱᱭᱟᱹ ᱢᱩᱫᱽ ᱨᱮ ᱯᱩᱭᱞᱩ ᱱᱚᱢᱵᱚᱨ ᱫᱚᱞᱤᱧ ᱞᱟᱹᱭᱮᱫᱼᱟ ᱦᱟᱹᱠᱩ ᱪᱩᱯᱤ ᱨᱮ ᱡᱷᱩᱱᱩᱨ, ᱦᱮᱸ ᱥᱮ, ᱦᱟᱹᱠᱩ ᱪᱩᱯᱤ ᱨᱮ ᱡᱷᱩᱱᱩᱨ᱾ ᱛᱚ ᱱᱚᱣᱟ ᱯᱚᱛᱚᱵ ᱫᱚ ᱯᱟᱞᱮ ᱞᱟᱦᱟ ᱦᱚᱸᱯᱮ ᱟᱸᱡᱚᱢ ᱟᱠᱟᱫᱼᱟ ᱥᱮ ᱯᱮ ᱧᱮᱞ ᱟᱠᱟᱫ ᱜᱮᱭᱟ᱾ ᱤᱧ ᱟᱸᱡᱚᱢ ᱫᱚᱧ ᱟᱸᱡᱚᱢ ᱟᱠᱟᱫ, ᱧᱮᱞ ᱫᱚ ᱵᱟᱹᱧ ᱧᱮᱞ ᱟᱠᱟᱫ, ᱪᱮᱫᱟᱜ ᱥᱮ ᱜᱤᱫᱽᱨᱟᱹ ᱜᱮ ᱛᱟᱦᱮᱸ ᱞᱮᱱᱟ ᱴᱟᱭᱤᱢ ᱨᱮ᱾ ᱛᱚ ᱱᱚᱣᱟ ᱯᱚᱛᱚᱵ ᱫᱚ ᱦᱟᱸᱜ ᱞᱟᱦᱟ ᱛᱮᱠᱤᱱ ᱫᱮᱠᱷᱟᱣ ᱞᱮᱫ ᱜᱮᱭᱟ᱾ ᱛᱚ ᱱᱤᱛᱚᱜ ᱵᱚᱱ ᱧᱮᱞ ᱫᱟᱲᱮᱭᱟᱜᱼᱟ 2023-24 ᱥᱮᱠᱥᱚᱱ ᱨᱮ ᱱᱚᱣᱟ ᱯᱚᱛᱚᱵ ᱠᱤᱱ ᱥᱟᱯᱲᱟᱣ ᱟᱠᱟᱫᱼᱟ, ᱱᱟᱥᱮᱱᱟᱜ ᱠᱤᱱ ᱟᱹᱨᱩ ᱟᱠᱟᱫᱼᱟ ᱯᱟᱞᱮ᱾ ᱛᱚ ᱚᱱᱚᱞᱤᱭᱟᱹ ᱢᱟᱱ ᱡᱟᱛᱨᱟ ᱡᱳᱛᱤ ᱤᱥᱥᱚᱨ ᱜᱚᱢᱠᱮ ᱛᱟᱹᱠᱤᱱᱟᱜ ᱚᱱᱚᱞ ᱯᱚᱛᱚᱵ ᱦᱟᱸᱜ ᱦᱟᱹᱠᱩ ᱪᱩᱯᱤ ᱨᱮ ᱡᱷᱩᱱᱩᱨ᱾ ᱤᱱᱟᱹ ᱯᱚᱨᱮ 2 ᱱᱚᱢᱵᱚᱨ ᱫᱚ ᱦᱩᱭᱩᱜ ᱠᱟᱱᱟ ᱨᱟᱹᱯᱩᱫ ᱠᱮᱫᱟᱭ ᱤᱧᱟᱹᱜ ᱥᱚᱱᱟ ᱪᱟᱛᱚᱢ ᱤᱧᱤᱡ ᱵᱚᱸᱜᱟ ᱦᱟᱛᱚᱢ᱾ ᱨᱟᱹᱯᱩᱫ ᱠᱮᱫᱟᱭ ᱤᱧᱟᱹᱜ ᱥᱚᱱᱟ ᱪᱟᱛᱚᱢ ᱤᱧᱤᱡ ᱵᱚᱸᱜᱟ ᱦᱟᱛᱚᱢ᱾ ᱱᱚᱣᱟ ᱦᱚᱸ ᱡᱟᱛᱨᱟ ᱡᱳᱛᱤᱥᱥᱚᱨ ᱜᱚᱢᱠᱮ ᱛᱟᱹᱠᱤᱱᱟᱜ ᱚᱱᱚᱞ ᱯᱚᱛᱚᱵ ᱠᱟᱱᱟ᱾ ᱤᱱᱟᱹ ᱯᱚᱨᱮ ᱛᱮᱥᱟᱨ ᱫᱚ ᱦᱩᱭᱩᱜ ᱠᱟᱱᱟ ᱚᱛᱮ ᱚᱛᱮ ᱡᱟᱦᱮᱨ ᱛᱷᱟᱱ ᱨᱮ ᱥᱟᱠᱣᱟ ᱥᱟᱰᱮ ᱨᱟᱠᱟᱵ ᱟᱠᱟᱱ᱾ ᱚᱛᱮ ᱚᱛᱮ ᱡᱟᱦᱮᱨ ᱛᱷᱟᱱ ᱨᱮ ᱥᱟᱠᱣᱟ ᱥᱟᱰᱮ ᱨᱟᱠᱟᱵ ᱠᱟᱱ, ᱦᱮᱸ ᱥᱮ᱾ ᱱᱚᱣᱟ ᱦᱚᱸ ᱡᱟᱛᱨᱟ ᱡᱳᱛᱤᱥᱥᱚᱨ ᱜᱚᱢᱠᱮ ᱛᱟᱹᱠᱤᱱ ᱚᱞ ᱟᱠᱟᱫᱼᱟ᱾ ᱤᱱᱟᱹ ᱯᱚᱨᱮ ᱫᱚ ᱦᱩᱭᱩᱜ ᱠᱟᱱᱟ 4 ᱱᱚᱢᱵᱚᱨ ᱨᱮᱫᱚ ᱨᱚᱦᱚᱲ ᱦᱟᱹᱠᱩ ᱞᱚᱵᱽ ᱛᱮ ᱡᱷᱩᱞᱟᱹᱭ ᱫᱟᱨᱮ ᱯᱩᱥᱤ ᱡᱷᱟᱹᱞᱤ ᱟᱠᱟᱱ᱾ ᱨᱚᱦᱚᱲ ᱦᱟᱹᱠᱩ ᱞᱚᱵᱽ ᱛᱮ ᱡᱷᱩᱞᱟᱹᱭ ᱫᱟᱨᱮ ᱯᱩᱥᱤ ᱡᱷᱟᱹᱞᱤ ᱟᱠᱟᱱ᱾ ᱞᱟᱸᱫᱟ ᱥᱟᱱᱟ ᱠᱤᱫᱤᱧᱟ ᱱᱚᱣᱟ ᱡᱟᱛᱨᱟ ᱠᱚ ᱟᱸᱡᱚᱢ ᱛᱮ, ᱦᱮᱸ ᱥᱮ᱾ ᱛᱚ ᱟᱹᱰᱤ ᱱᱟᱯᱟᱭ ᱜᱮ ᱯᱚᱛᱚᱵ ᱠᱟᱱᱟ ᱟᱨ ᱟᱹᱰᱤ ᱵᱷᱮᱜᱟᱨ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱤᱧ ᱞᱟᱹᱭᱟ, ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱯᱮ ᱛᱟᱵᱚᱱᱟ, ᱛᱚ ᱵᱟᱝᱜᱤ ᱟᱥᱨᱟ ᱚᱯᱮᱨᱟ ᱥᱮ ᱤᱥᱥᱚᱨ ᱱᱟᱭᱤᱴ, ᱡᱟᱦᱟᱸ ᱠᱚᱨᱮ ᱜᱮ ᱟᱹᱠᱤᱱᱟᱜ ᱯᱚᱛᱚᱵ ᱠᱤᱱ ᱩᱫᱩᱜ ᱥᱚᱫᱚᱨᱟ, ᱛᱚ ᱟᱯᱮ ᱱᱤᱦᱟᱹᱛᱤ ᱯᱮ ᱥᱚᱦᱚᱨ ᱥᱮᱴᱮᱨᱚᱜᱼᱟ ᱟᱨ ᱯᱮ ᱧᱮᱞᱟ, ᱦᱮᱸ ᱥᱮ᱾ ᱛᱚᱵᱮ ᱮᱱᱟᱝ ᱯᱮ ᱵᱩᱡᱷᱟᱹᱣ ᱫᱟᱲᱮᱭᱟᱜᱼᱟ ᱱᱩᱠᱤᱱ ᱤᱥᱥᱚᱨ ᱥᱚᱨᱮᱱ ᱜᱚᱢᱠᱮ ᱛᱟᱹᱠᱤᱱᱟᱜ ᱫᱚ ᱪᱮᱫ ᱞᱮᱠᱟᱱ ᱯᱚᱛᱚᱵ ᱧᱩᱛᱩᱢ ᱟᱨ ᱥᱟᱶᱛᱮ ᱟᱹᱠᱤᱱᱟᱜ ᱥᱴᱳᱨᱤ ᱪᱮᱫ ᱞᱮᱠᱟ ᱡᱚᱲᱟᱜ ᱠᱟᱱᱟ ᱥᱮ ᱵᱟᱝ᱾ ᱟᱫᱚ ᱞᱟᱹᱭ ᱞᱮᱠᱷᱟᱱ ᱫᱚ ᱦᱟᱸᱜ ᱱᱩᱠᱤᱱ ᱵᱟᱝᱜᱤ ᱟᱥᱨᱟ ᱚᱯᱮᱨᱟ ᱢᱮᱱᱫᱚ ᱤᱥᱥᱚᱨ ᱱᱟᱭᱤᱴ, ᱛᱚ ᱱᱩᱠᱤᱱᱟᱜ ᱯᱚᱛᱚᱵ ᱫᱚ ᱡᱟᱫᱟᱛᱟᱨ ᱱᱚᱣᱟ ᱥᱚᱝᱥᱟᱨ ᱟᱨ ᱜᱷᱟᱨᱚᱸᱡᱽ ᱟᱨ ᱥᱟᱶᱛᱟ ᱤᱫᱤ ᱠᱟᱛᱮ ᱜᱮ ᱦᱟᱸᱜ ᱵᱚᱱ ᱧᱮᱞ ᱫᱟᱲᱮ ᱟᱠᱟᱫᱼᱟ᱾ ᱟᱨ ᱚᱱᱠᱟᱱᱟᱜ ᱜᱮ ᱡᱟᱹᱥᱛᱤ ᱠᱤᱱ ᱵᱮᱱᱟᱣ ᱟᱠᱟᱫᱼᱟ, ᱡᱮ ᱞᱚᱵᱷ ᱥᱴᱳᱨᱤ ᱥᱤᱱ ᱠᱚᱫᱚ ᱵᱟᱹᱪᱩᱜ ᱟᱹᱱᱤᱡ, ᱦᱮᱸ ᱥᱮ᱾ ᱯᱭᱟᱨ ᱢᱚᱦᱚᱵᱵᱚᱛ ᱞᱚᱵᱷ ᱥᱴᱳᱨᱤ ᱥᱤᱱ ᱠᱚᱫᱚ ᱵᱟᱹᱪᱩᱜ ᱟᱹᱱᱤᱡ ᱚᱱᱠᱟ ᱫᱚ᱾ ᱛᱚ ᱡᱟᱦᱟᱸ ᱛᱤᱱᱟᱹᱜ ᱜᱮ ᱯᱚᱛᱚᱵ ᱞᱤᱧ ᱞᱟᱹᱭ ᱠᱮᱜᱼᱟ, ᱛᱚ ᱱᱚᱣᱟ ᱫᱚ ᱦᱟᱸᱜ 2023-24 ᱥᱟᱞ ᱨᱮ ᱦᱟᱸᱜ ᱵᱚᱱ ᱧᱮᱞ ᱫᱟᱲᱮᱭᱟᱜᱼᱟ ᱵᱟᱝᱜᱤ ᱟᱥᱨᱟ ᱚᱯᱮᱨᱟ ᱤᱥᱥᱚᱨ ᱱᱟᱭᱤᱴ᱾ ᱟᱹᱰᱤ ᱩᱥᱟᱹᱨᱟ ᱜᱮᱞᱤᱧ ᱟᱹᱜᱩᱭᱮᱫᱼᱟ ᱵᱟᱝᱜᱤ ᱟᱥᱨᱟ ᱚᱯᱮᱨᱟ ᱨᱮᱱᱟᱜ ᱥᱴᱟᱨ ᱠᱟᱥᱴ ᱵᱷᱤᱰᱤᱭᱳ ᱦᱟᱸᱜ, ᱢᱮᱱᱫᱚ ᱛᱤᱱᱟᱹᱜ ᱯᱟᱴᱷᱚᱠᱤᱭᱟᱹ ᱠᱚ ᱢᱮᱱᱟᱜ ᱠᱚᱣᱟ, ᱚᱠᱚᱭ ᱠᱚ, ᱦᱮᱸ ᱥᱮ, ᱩᱱᱠᱩ ᱠᱚᱣᱟᱜ ᱧᱩᱛᱩᱢ ᱦᱟᱸᱜ ᱱᱚᱣᱟ ᱵᱷᱤᱰᱤᱭᱳ ᱟᱹᱰᱤ ᱩᱥᱟᱹᱨᱟ ᱞᱤᱧ ᱟᱹᱜᱩᱭᱮᱫᱼᱟ᱾ ᱟᱨ ᱪᱮᱫ ᱤᱧ ᱞᱟᱹᱭᱟ, ᱟᱨ ᱱᱮᱠᱥᱴ ᱦᱟᱸᱜ ᱦᱤᱡᱩᱜ ᱠᱟᱱᱟ ᱟᱹᱫᱤᱢ ᱚᱣᱟᱨ ᱡᱟᱨᱯᱟ ᱚᱯᱮᱨᱟ᱾ ᱟᱹᱫᱤᱢ ᱚᱣᱟᱨ ᱡᱟᱨᱯᱟ ᱚᱯᱮᱨᱟ ᱱᱚᱣᱟ 2023 ᱟᱨ 24 ᱥᱮᱠᱥᱚᱱ ᱨᱮ ᱪᱮᱫ ᱪᱮᱫ ᱯᱚᱛᱚᱵ ᱮ ᱥᱟᱯᱲᱟᱣ ᱟᱠᱟᱫᱼᱟ, ᱛᱚ ᱚᱱᱟ ᱦᱚᱸ ᱟᱹᱰᱤ ᱩᱥᱟᱹᱨᱟ ᱦᱤᱡᱩᱜ ᱠᱟᱱᱟ, ᱱᱮᱠᱥᱴ ᱵᱷᱤᱰᱤᱭᱳ ᱨᱮᱵᱚᱱ ᱧᱮᱞ ᱫᱟᱲᱮᱭᱟᱜᱼᱟ᱾ ᱛᱚ ᱥᱟᱱᱟᱢ ᱠᱚᱜᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚᱜᱮ ᱛᱟᱦᱮᱱ ᱠᱟᱱᱟ ᱢᱩᱪᱟᱹᱫ᱾